ᱡᱟᱦᱟᱸ ᱨᱮ ᱤᱧᱨᱮᱱ ᱯᱟᱨᱜᱟᱱᱟ ᱵᱟᱵᱟ ᱛᱟᱠᱚ ᱫᱟᱞ ᱠᱚ ᱡᱚᱢᱟ, ᱚᱸᱰᱮ ᱨᱟᱡᱽᱟᱹᱨᱤ ᱪᱷᱟᱹᱛᱤᱠ ᱠᱚᱞᱮ ᱫᱟᱞ ᱠᱚᱣᱟ᱾ ᱮᱱᱠᱷᱟᱱ ᱡᱚᱦᱟᱨ᱾ ᱱᱤᱛ ᱡᱟᱦᱟᱸ ᱞᱮᱠᱟ ᱵᱚᱱ ᱵᱟᱲᱟᱭᱮᱫᱟ ᱡᱮ ᱚᱞᱪᱤᱠᱤ ᱦᱟᱨᱟ ᱵᱩᱨᱩᱜ ᱠᱟᱱᱟ, ᱢᱮᱱᱠᱷᱟᱱ ᱱᱚᱝᱠᱟ ᱜᱮ ᱥᱚᱵᱚᱜ ᱢᱩᱞᱩᱠ ᱨᱮ ᱡᱟᱦᱟᱸ ᱫᱚ ᱚᱞᱪᱤᱠᱤ ᱯᱟᱥᱱᱟᱣ ᱠᱷᱟᱹᱛᱤᱨ ᱚᱲᱟᱜ ᱚᱲᱟᱜ ᱚᱞᱪᱤᱠᱤ ᱛᱮᱠᱚ ᱚᱞ ᱮᱫᱟ, ᱢᱮᱱᱠᱷᱟᱱ ᱨᱟᱡᱽᱟᱹᱨᱤ ᱨᱤᱱ ᱠᱤᱪᱷᱩᱜᱟᱱ ᱫᱟᱞᱟᱞ ᱠᱚ ᱚᱱᱟ ᱚᱞᱪᱤᱠᱤ ᱚᱞ ᱠᱚ ᱯᱩᱪᱷᱟᱹᱣ ᱮᱫᱟ ᱠᱚ᱾ ᱚᱱᱟ ᱥᱟᱶᱛᱮ ᱢᱤᱫᱴᱟᱝ ᱞᱚᱫᱷᱟ ᱜᱤᱫᱽᱨᱟᱹ ᱦᱚᱸᱠᱚ ᱫᱟᱞ ᱜᱚᱡ ᱠᱮᱫᱮᱭᱟ, ᱱᱚᱝᱠᱟᱱᱟᱜ ᱜᱷᱚᱴᱚᱱᱟ ᱦᱚᱸ ᱥᱟᱢᱟᱝ ᱨᱮ ᱢᱮᱱᱟᱜᱼᱟ᱾ ᱢᱮᱱᱠᱷᱟᱱ ᱛᱮᱦᱮᱧ ᱵᱚᱱ ᱧᱟᱢ ᱟᱠᱟᱫᱮᱭᱟ ᱟᱵᱚ ᱫᱚ ᱥᱚᱵᱚᱜ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ, ᱟᱨ ᱱᱚᱣᱟ ᱠᱚ ᱤᱫᱤ ᱠᱟᱛᱮ ᱜᱮ ᱵᱤᱥᱛᱟᱨᱤᱛᱚ ᱵᱚᱱ ᱵᱟᱲᱟᱭᱟ᱾ ᱜᱷᱚᱴᱚᱱᱟ ᱪᱮᱫ ᱛᱟᱦᱮᱸ ᱠᱟᱱᱟ, ᱚᱠᱟ ᱞᱮᱠᱟ ᱠᱚ ᱱᱟᱦᱟᱪᱟᱨᱮᱫ ᱠᱚᱣᱟ, ᱱᱚᱣᱟ ᱦᱚᱸ ᱵᱟᱲᱟᱭ ᱟᱠᱟᱱᱟ ᱡᱮ ᱚᱸᱰᱮᱱ ᱠᱚ ᱟᱭᱳ ᱦᱚᱲ ᱠᱚᱠᱚ ᱫᱟᱞ ᱟᱠᱟᱫ ᱠᱚᱣᱟ ᱱᱚᱣᱟ ᱚᱞᱪᱤᱠᱤ ᱠᱷᱟᱹᱛᱤᱨ ᱛᱮᱜᱮ᱾ ᱢᱮᱱᱠᱷᱟᱱ ᱪᱮᱫᱟᱜ ᱱᱚᱝᱠᱟ ᱱᱟᱦᱟᱪᱟᱨ, ᱱᱚᱣᱟ ᱠᱚ ᱤᱫᱤ ᱠᱟᱛᱮ ᱥᱟᱱᱟᱢ ᱨᱚᱠᱚᱢᱟᱜ ᱵᱚᱱ ᱵᱟᱲᱟᱭᱟ᱾ ᱯᱟᱨᱜᱟᱱᱟ ᱵᱟᱵᱟ, ᱡᱚᱦᱟᱨ᱾ ᱦᱮᱸ, ᱡᱚᱦᱟᱨ ᱜᱮ᱾ ᱮᱱᱠᱷᱟᱱ ᱱᱟᱥᱮ ᱫᱷᱟᱨᱟ ᱩᱯᱨᱩᱢ ᱵᱤᱱ ᱢᱮᱱ ᱞᱮᱠᱷᱟᱱ ᱱᱟᱯᱟᱭᱚᱜᱼᱟ᱾ ᱟᱹᱞᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱚᱵᱚᱜ ᱢᱩᱞᱩᱠ ᱯᱟᱨᱜᱟᱱᱟ ᱵᱟᱵᱟ ᱢᱤᱴᱷᱩᱱ ᱢᱩᱨᱢᱩ᱾ ᱡᱟᱦᱟᱸ ᱞᱮᱠᱟ ᱦᱟᱸᱜ ᱟᱹᱵᱤᱱᱟᱜ ᱢᱩᱞᱩᱠ ᱨᱮ ᱠᱷᱚᱵᱚᱨ ᱦᱮᱡ ᱟᱠᱟᱱᱟ, ᱡᱟᱦᱟᱸ ᱞᱮᱠᱟ ᱚᱞᱪᱤᱠᱤ ᱛᱮᱯᱮ ᱚᱞ ᱞᱮᱫᱟ, ᱚᱱᱟ ᱠᱚ ᱯᱩᱪᱷᱟᱹᱣ ᱠᱮᱫᱟ, ᱚᱱᱟ ᱥᱟᱶᱛᱮ ᱟᱭᱳ ᱦᱚᱲ ᱦᱚᱸᱠᱚ ᱫᱟᱞ ᱟᱠᱟᱫ ᱠᱚᱣᱟ, ᱯᱩᱨᱟᱹ ᱵᱤᱥᱛᱟᱨᱤᱛᱚ ᱜᱷᱚᱴᱚᱱᱟᱴᱟᱜ ᱞᱟᱹᱭ ᱵᱤᱱ᱾ ᱰᱮᱯᱩᱴᱮᱥᱚᱱ ᱛᱟᱞᱟᱛᱮ ᱢᱩᱞᱩᱠ ᱯᱟᱦᱴᱟ ᱠᱷᱚᱱ ᱰᱮᱯᱩᱴᱮᱥᱚᱱ ᱟᱠᱟᱨ ᱛᱮ ᱯᱩᱱ ᱞᱮᱠᱷᱟ ᱯᱤᱲ ᱨᱮ ᱚᱞᱪᱤᱠᱤ ᱡᱟᱱᱟᱢ ᱟᱲᱟᱝ ᱛᱮ ᱚᱞ ᱦᱚᱪᱚ ᱦᱩᱭ ᱞᱮᱱᱟ᱾ ᱢᱮᱱᱠᱷᱟᱱ ᱠᱤᱪᱷᱩ ᱨᱟᱡᱽᱟᱹᱨᱤ ᱱᱮᱛᱟ, ᱡᱟᱦᱟᱸᱭ ᱚᱧᱪᱚᱞ ᱥᱚᱵᱷᱟᱯᱚᱛᱤ ᱚᱛᱚᱱᱩ ᱥᱤᱝᱦᱚ, ᱚᱱᱟ ᱥᱟᱶᱛᱮ ᱯᱨᱚᱫᱷᱟᱱ ᱛᱟᱯᱚᱥ ᱵᱷᱚᱠᱛᱟ, ᱛᱟᱯᱚᱥ ᱥᱟᱣ, ᱱᱩᱠᱩ ᱠᱚᱠᱚ ᱢᱩᱪᱷᱟᱹᱣ ᱞᱮᱫ ᱛᱟᱦᱮᱸᱫ᱾ ᱚᱱᱟ ᱜᱷᱚᱴᱚᱱᱟ ᱫᱚ ᱦᱩᱭᱩᱜ ᱠᱟᱱᱟ 8 ᱛᱟᱹᱨᱤᱠᱷ᱾ ᱢᱮᱱᱠᱷᱟᱱ ᱯᱤᱲ ᱯᱟᱨᱜᱟᱱᱟ ᱵᱟᱵᱟ ᱥᱟᱶᱛᱮ ᱟᱠᱚᱨᱮᱱ ᱥᱟᱯᱟᱵᱛᱤ ᱢᱟᱹᱡᱷᱤ ᱵᱟᱵᱟ ᱠᱚ ᱚᱱᱟ ᱯᱨᱚᱛᱤᱵᱟᱫ ᱠᱚ ᱪᱟᱞᱟᱣ ᱞᱮᱱᱛᱮ, ᱤᱱ ᱦᱤᱞᱳᱜ ᱱᱩᱠᱩ ᱚᱛᱚᱱᱩ ᱥᱤᱝᱦᱚ, ᱡᱟᱦᱟᱸᱭ ᱚᱧᱪᱚᱞ ᱥᱚᱵᱷᱟᱯᱚᱛᱤ ᱢᱮᱱᱟᱭᱟ, ᱩᱱᱤᱭᱟᱜ ᱢᱚᱫᱚᱫ ᱛᱮ ᱨᱟᱡᱽᱟᱹᱨᱤ ᱠᱚ, ᱪᱷᱟᱹᱛᱤᱠ ᱠᱚ ᱦᱮᱡ ᱠᱟᱛᱮ ᱯᱟᱨᱜᱟᱱᱟ ᱵᱟᱵᱟ ᱛᱟᱠᱚ ᱠᱚ ᱫᱚᱢᱮ ᱠᱚ ᱫᱟᱞ ᱟᱠᱟᱫ ᱠᱚᱣᱟ᱾ ᱢᱮᱱᱠᱷᱟᱱ ᱥᱟᱥᱟᱝ ᱫᱟᱹᱲᱤ ᱠᱚ ᱨᱮᱡ ᱟᱠᱟᱫ ᱠᱚᱣᱟ, ᱚᱱᱟ ᱥᱟᱶᱛᱮ ᱪᱤᱨ ᱠᱚ ᱨᱮᱡ ᱟᱠᱟᱫ ᱠᱚᱣᱟ, ᱟᱵᱚᱨᱮᱱ ᱢᱟᱹᱡᱷᱤ ᱦᱚᱯᱚᱱ ᱮᱨᱟ ᱠᱚᱠᱚ ᱫᱟᱞ ᱛᱚᱞ ᱟᱠᱟᱫ ᱠᱚᱣᱟ, ᱥᱟᱶᱛᱮ ᱵᱳᱢᱟ ᱠᱚᱠᱚ ᱜᱤᱰᱤ ᱟᱠᱟᱫ ᱛᱟᱠᱚᱣᱟ᱾ ᱮᱱᱠᱷᱟᱱ ᱱᱩᱱᱟᱹᱜ ᱱᱟᱦᱟᱪᱟᱨ ᱫᱚ ᱪᱮᱫ ᱠᱷᱟᱹᱛᱤᱨ? ᱢᱮᱱᱠᱷᱟᱱ ᱡᱟᱱᱟᱢ ᱟᱲᱟᱝ ᱛᱮ ᱵᱟᱠᱚ ᱚᱞ ᱦᱚᱪᱚᱣᱟᱜᱼᱟ ᱚᱧᱪᱚᱞ ᱨᱮ, ᱚᱱᱟ ᱠᱷᱟᱹᱛᱤᱨ ᱜᱮ ᱱᱩᱱᱟᱹᱜ ᱱᱟᱦᱟᱪᱟᱨ᱾ ᱢᱮᱱᱠᱷᱟᱱ ᱛᱷᱟᱱᱟ ᱨᱮ FIR ᱟᱠᱟᱱ ᱨᱮᱦᱚᱸ ᱛᱮᱦᱮᱧ ᱫᱷᱟᱹᱵᱤᱡ ᱦᱚᱸ ᱱᱩᱠᱩ ᱫᱳᱥᱤ ᱵᱟᱠᱚ ᱜᱨᱮᱯᱛᱟᱨ ᱟᱠᱟᱫ ᱠᱚᱣᱟ᱾ ᱚᱱᱟ ᱵᱤᱨᱩᱫᱽ ᱨᱮ ᱥᱚᱵᱚᱜ ᱢᱩᱞᱩᱠ ᱯᱟᱦᱴᱟ ᱠᱷᱚᱱ ᱠᱟᱹᱢᱤ ᱦᱚᱨᱟ ᱥᱟᱵ ᱟᱠᱟᱱᱟ, ᱡᱟᱦᱟᱸ ᱫᱚ 13/10/2023 ᱛᱟᱹᱨᱤᱠᱷ ᱥᱩᱠᱨᱚᱵᱟᱨ ᱦᱤᱞᱳᱜ᱾ ᱟᱪᱪᱷᱟ, ᱱᱚᱣᱟ ᱡᱟᱦᱟᱸ ᱠᱟᱹᱢᱤ ᱦᱚᱨᱟ ᱯᱮ ᱥᱟᱵ ᱟᱠᱟᱫᱟ, ᱟᱫᱚ ᱱᱚᱣᱟ ᱨᱮᱫᱚ ᱦᱟᱸᱜ ᱪᱮᱫ ᱞᱮᱠᱟᱱᱟᱜ ᱥᱴᱮᱯ ᱠᱚᱯᱮ ᱦᱟᱛᱟᱣ ᱮᱫᱟ? ᱱᱚᱣᱟ ᱨᱮᱫᱚ ᱥᱚᱵᱚᱜ ᱢᱩᱞᱩᱠ ᱯᱟᱦᱴᱟ ᱠᱷᱚᱱ ᱱᱚᱣᱟ ᱜᱮ ᱩᱭᱦᱟᱹᱨ ᱵᱷᱟᱵᱽᱱᱟ ᱦᱩᱭ ᱟᱠᱟᱱᱟ, ᱡᱟᱦᱟᱸᱭ ᱪᱷᱟᱹᱛᱤᱠ ᱠᱚ ᱢᱮᱱᱟᱜ ᱠᱚᱣᱟ, ᱢᱮᱱᱠᱷᱟᱱ ᱟᱞᱮᱨᱮᱱ ᱦᱚᱯᱚᱱ ᱡᱮᱦᱮᱛᱩ ᱠᱚ ᱫᱟᱞ ᱟᱠᱟᱫ ᱠᱚᱣᱟ, ᱯᱟᱨᱜᱟᱱᱟ ᱵᱟᱵᱟ ᱛᱟᱠᱚ ᱠᱚ ᱫᱟᱞ ᱟᱠᱟᱫᱟ, ᱛᱮᱦᱮᱧ ᱡᱟᱱᱟᱢ ᱟᱲᱟᱝ ᱠᱚ ᱢᱩᱪᱷᱟᱹᱣ ᱜᱤᱰᱤ ᱠᱟᱫᱟ, ᱚᱱᱟ ᱠᱚ ᱵᱤᱨᱩᱫᱽ ᱨᱮ ᱟᱞᱮ ᱫᱚ ᱫᱟᱞ ᱵᱚᱫᱞᱟ ᱫᱟᱞ ᱞᱮ ᱤᱭᱟᱹ ᱠᱚᱣᱟ, ᱫᱟᱞ ᱠᱚᱣᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱱᱚᱣᱟ ᱦᱚᱸ ᱠᱷᱚᱵᱚᱨ ᱵᱟᱲᱟᱭ ᱠᱟᱱᱟ ᱡᱮ ᱥᱚᱵᱚᱜ ᱢᱩᱞᱩᱠ ᱨᱮᱜᱮ ᱢᱤᱫᱴᱟᱝ ᱟᱹᱫᱤᱵᱟᱹᱥᱤ ᱜᱤᱫᱟᱹᱨ ᱠᱚ ᱫᱟᱞ ᱜᱚᱡ ᱠᱮᱫᱮᱭᱟ, ᱱᱚᱣᱟ ᱤᱫᱤ ᱠᱟᱛᱮ? ᱢᱮᱱᱠᱷᱟᱱ 27 ᱛᱟᱹᱨᱤᱠᱷ ᱵᱚᱲᱪᱟᱨᱟ ᱨᱮ ᱢᱤᱫᱴᱟᱝ ᱞᱚᱫᱷᱟ ᱜᱤᱫᱽᱨᱟᱹ, ᱡᱟᱦᱟᱸᱭ ᱫᱚ ᱩᱢᱮᱨ ᱛᱟᱭ 12 ᱵᱚᱪᱷᱚᱨ, ᱩᱱᱤ ᱜᱤᱫᱽᱨᱟᱹ ᱠᱩᱢᱵᱽᱲᱩ ᱞᱮᱫ ᱛᱟᱦᱮᱸᱫ᱾ ᱢᱮᱱᱠᱷᱟᱱ ᱯᱚᱧᱪᱟᱭᱮᱛ ᱡᱟᱦᱟᱸᱭ ᱦᱩᱭᱩᱜ ᱠᱟᱱᱟ ᱢᱚᱱᱳᱨᱚᱧᱡᱚᱱ ᱢᱟᱞ, ᱩᱱᱤ ᱪᱤᱠᱟᱹ ᱠᱮᱫᱟᱭ, ᱱᱤᱡᱮ ᱯᱚᱧᱪᱟᱭᱮᱛ ᱯᱨᱚᱛᱤᱱᱤᱫᱷᱤ ᱢᱤᱫᱴᱟᱝ ᱜᱟᱞᱢᱟᱨᱟᱣ ᱫᱩᱲᱩᱵ ᱠᱟᱛᱮ ᱥᱩᱱᱩᱢ ᱫᱚᱠᱟᱱ ᱨᱮ ᱤᱫᱤ ᱠᱟᱛᱮ ᱱᱮᱲᱟ ᱟᱠᱟᱫᱮ ᱛᱮ ᱫᱚᱢᱮ ᱠᱚ ᱫᱟᱞ ᱫᱟᱞ ᱟᱠᱟᱫᱮᱭᱟ᱾ ᱛᱟᱨᱯᱚᱨᱮ ᱫᱟᱜ ᱨᱮ ᱩᱱᱩᱢ ᱠᱟᱛᱮ ᱠᱚ ᱜᱚᱡ ᱟᱠᱟᱫᱮ ᱛᱮ ᱛᱟᱨᱯᱚᱨᱮ ᱫᱤᱱ ᱥᱠᱩᱞ ᱨᱮᱠᱚ ᱜᱤᱰᱤ ᱠᱟᱫᱮᱭᱟ᱾ ᱢᱮᱱᱠᱷᱟᱱ ᱚᱱᱟ ᱠᱚ ᱤᱫᱤ ᱠᱟᱛᱮ ᱨᱮᱦᱚᱸ, ᱛᱷᱟᱱᱟ ᱨᱮ FIR ᱟᱠᱟᱱ ᱨᱮᱦᱚᱸ ᱢᱚᱬᱮ ᱦᱚᱲ ᱠᱚ ᱥᱟᱵ ᱟᱠᱟᱫ ᱠᱚᱣᱟ᱾ ᱢᱮᱱᱠᱷᱟᱱ ᱚᱱᱟ ᱠᱚ ᱵᱤᱨᱩᱫᱽ ᱨᱮᱦᱚᱸ 13 ᱛᱟᱹᱨᱤᱠᱷ ᱜᱮ 9ᱴᱟ ᱠᱷᱚᱱ 10ᱴᱟ ᱫᱷᱟᱹᱵᱤᱡ 1 ᱜᱷᱚᱱᱴᱟ ᱦᱚᱨ ᱜᱷᱮᱨᱟᱣ ᱦᱩᱭᱩᱜᱼᱟ᱾ ᱥᱟᱶᱛᱮ ᱯᱟᱨᱜᱟᱱᱟ ᱢᱚᱦᱚᱞ PM report ᱮᱵᱚᱝ FIR report ᱞᱮ ᱧᱮᱞᱟ, FIR copy ᱪᱮᱫ ᱪᱮᱫ ᱫᱷᱟᱨᱟ ᱠᱚ ᱮᱢ ᱟᱠᱟᱫᱟ, ᱡᱟᱛᱮ ᱩᱱᱠᱩ ᱟᱥᱟᱢᱤ ᱪᱷᱟᱹᱲ ᱵᱟᱠᱚ ᱧᱟᱢ ᱢᱟ, ᱩᱱᱠᱩᱣᱟᱜ ᱯᱷᱟᱸᱥᱤ ᱦᱩᱭᱩᱜ ᱢᱟ, ᱚᱱᱟ ᱫᱟᱹᱵᱤ ᱛᱮ ᱮᱱ ᱦᱤᱞᱳᱜ ᱦᱚᱸ 1 ᱜᱷᱚᱱᱴᱟ ᱦᱚᱨ ᱜᱷᱮᱨᱟᱣ ᱠᱟᱛᱮ ᱚᱸᱰᱮ ᱵᱤᱠᱠᱷᱳᱵᱷ ᱢᱤᱪᱷᱤᱞ ᱞᱮ ᱫᱮᱠᱷᱟᱣᱟ᱾ ᱚᱱᱟ ᱛᱟᱭᱚᱢ ᱜᱮ 4 ᱱᱚᱢᱵᱚᱨ ᱚᱧᱪᱚᱞ ᱞᱮ ᱪᱟᱞᱟᱜᱼᱟ᱾ ᱟᱵᱚ ᱡᱟᱦᱟᱸ ᱞᱮᱠᱟ ᱵᱚᱱ ᱧᱮᱞ ᱟᱠᱟᱫᱟ, ᱟᱹᱫᱤᱵᱟᱹᱥᱤ ᱪᱮᱛᱟᱱ ᱨᱮ ᱡᱟᱦᱟᱸ ᱞᱮᱠᱟ ᱜᱮ ᱱᱟᱦᱟᱪᱟᱨ ᱦᱩᱭᱩᱜᱼᱟ, ᱚᱱᱟᱨᱮ ᱯᱩᱞᱤᱥ ᱯᱨᱚᱥᱟᱥᱚᱱᱟᱜ ᱩᱱᱟᱹᱜ ᱜᱚᱲᱚ ᱵᱟᱝ ᱧᱟᱢᱚᱜᱼᱟ᱾ ᱛᱮᱦᱮᱧ ᱦᱚᱸ ᱱᱚᱝᱠᱟ ᱜᱷᱚᱴᱚᱱᱟ ᱦᱩᱭ ᱠᱟᱱᱟ, ᱚᱠᱟ ᱞᱮᱠᱟ ᱜᱚᱲᱚ ᱠᱚᱯᱮ ᱧᱟᱢ ᱮᱫᱟ ᱥᱮ ᱛᱮᱦᱮᱧ ᱢᱟᱱᱮ ᱦᱚᱨ ᱨᱮ ᱪᱮᱫᱟᱜ ᱟᱬᱜᱚ ᱨᱮᱱᱟᱜ ᱫᱟᱭ ᱯᱟᱲᱟᱣ ᱮᱱᱟ? ᱛᱮᱦᱮᱧ ᱯᱨᱚᱥᱟᱥᱚᱱ ᱡᱟᱦᱟᱸ ᱤᱭᱟᱹᱭᱮᱫ ᱠᱚ, ᱟᱥᱥᱟᱥ ᱠᱚ ᱮᱢᱮᱫ ᱨᱮᱦᱚᱸ ᱯᱟᱹᱛᱭᱟᱹᱣ ᱫᱚ ᱵᱟᱠᱚ ᱮᱢᱮᱫᱼᱟ᱾ ᱟᱨ ᱯᱨᱚᱥᱟᱥᱚᱱ ᱦᱚᱸ ᱮᱠᱪᱩᱭᱮᱞᱤ ᱱᱩᱠᱩ ᱨᱟᱡᱽᱱᱤᱛᱤ ᱢᱚᱫᱚᱫ ᱛᱮ ᱪᱟᱹᱞᱩᱜ ᱠᱟᱱᱟ, ᱢᱮᱱᱠᱷᱟᱱ ᱨᱟᱡᱽᱱᱤᱛᱤᱭᱟᱜ ᱠᱟᱛᱷᱟ ᱛᱮ ᱩᱱᱠᱩ ᱠᱚ ᱩᱨ ᱵᱩᱥᱩᱜ ᱠᱟᱱᱟ᱾ ᱟᱫᱚ ᱚᱱᱟ ᱠᱷᱟᱹᱛᱤᱨ ᱜᱮᱞᱮ ᱩᱭᱦᱟᱹᱨ ᱟᱠᱟᱫᱟ, ᱢᱮᱱᱠᱷᱟᱱ ᱟᱞᱮᱭᱟᱜ ᱦᱚᱠ ᱟᱹᱭᱫᱟᱹᱨᱤ ᱧᱟᱢ ᱠᱷᱟᱹᱛᱤᱨ ᱫᱚ ᱮᱱ ᱦᱤᱞᱳᱜ ᱫᱚ ᱫᱟᱞ ᱵᱚᱫᱞᱟ ᱫᱟᱞ ᱠᱚᱣᱟᱞᱮ᱾ ᱢᱮᱱᱠᱷᱟᱱ 13 ᱛᱟᱹᱨᱤᱠᱷ ᱫᱚᱯᱮ ᱴᱷᱟᱹᱣᱠᱟᱹ ᱩᱛᱟᱹᱨ ᱟᱠᱟᱫᱟ? ᱮᱠᱵᱟᱨᱮ ᱞᱮ ᱴᱷᱟᱹᱣᱠᱟᱹ ᱩᱛᱟᱹᱨ ᱟᱠᱟᱫᱟ᱾ ᱡᱟᱦᱟᱸ ᱨᱮ ᱤᱧᱨᱮᱱ ᱯᱟᱨᱜᱟᱱᱟ ᱵᱟᱵᱟ ᱛᱟᱠᱚ ᱫᱟᱞ ᱠᱚ ᱡᱚᱢᱟ, ᱚᱸᱰᱮ ᱨᱟᱡᱽᱟᱹᱨᱤ ᱪᱷᱟᱹᱛᱤᱠ ᱠᱚᱞᱮ ᱫᱟᱞ ᱠᱚᱣᱟ᱾ ᱮᱱᱠᱷᱟᱱ ᱟᱵᱚᱨᱮᱱ ᱡᱟᱦᱟᱸᱭ ᱠᱷᱮᱨᱣᱟᱞ ᱵᱚᱭᱦᱟ ᱢᱤᱥᱤ ᱠᱚ ᱪᱮᱫ ᱢᱮᱥᱮᱡᱽ ᱵᱤᱱ ᱥᱚᱫᱚᱨ ᱟᱠᱚᱣᱟ? ᱱᱚᱝᱠᱟᱱᱟᱜ ᱫᱩᱠᱷᱟᱹᱫ ᱠᱟᱹᱦᱱᱤ, ᱱᱚᱝᱠᱟᱱᱟᱜ ᱱᱟᱦᱟᱪᱟᱨ ᱪᱚᱜ ᱟᱠᱚ ᱥᱮ ᱪᱷᱟᱹᱛᱤᱠ ᱠᱚ ᱱᱚᱝᱠᱟ ᱠᱚ ᱱᱟᱦᱟᱪᱟᱨ ᱮᱫᱟ ᱥᱟᱱᱛᱟᱲ ᱪᱮᱛᱟᱱ ᱨᱮ, ᱱᱚᱣᱟ ᱠᱚ ᱤᱫᱤ ᱠᱟᱛᱮ᱾ ᱱᱚᱣᱟ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱯᱟᱦᱴᱟ ᱠᱷᱚᱱ ᱫᱩᱠ ᱥᱟᱞᱟᱜ ᱞᱤᱧ ᱵᱟᱲᱟᱭ ᱦᱚᱪᱚ ᱠᱚᱣᱟ᱾ ᱥᱟᱱᱟᱢ ᱢᱩᱞᱩᱠ ᱨᱤᱱ ᱢᱩᱞᱩᱠ ᱯᱟᱨᱜᱟᱱᱟ ᱵᱟᱵᱟ ᱛᱟᱠᱚ ᱥᱟᱶᱛᱮ ᱦᱚᱯᱚᱱ, ᱢᱟᱹᱡᱷᱤ ᱦᱚᱯᱚᱱ ᱠᱚ, ᱦᱚᱯᱚᱱ ᱦᱚᱯᱚᱱ ᱮᱨᱟ ᱠᱚ, ᱥᱟᱱᱟᱢ ᱠᱚᱜᱮ 13 ᱛᱟᱹᱨᱤᱠᱷ ᱟᱜᱼᱥᱟᱨ, ᱠᱟᱹᱯᱤ, ᱦᱟᱯᱟ, ᱴᱷᱮᱸᱜᱟ ᱥᱟᱵ ᱠᱟᱛᱮ ᱥᱚᱵᱚᱝ ᱢᱩᱞᱩᱠ ᱛᱟᱹᱨᱤ ᱨᱮ ᱦᱤᱡᱩᱜ ᱛᱟᱵᱚᱱ ᱯᱮ᱾ ᱱᱚᱝᱠᱟ ᱱᱩᱠᱩ ᱨᱟᱡᱽᱟᱹᱨᱤ ᱴᱷᱩᱠᱟᱹᱣ ᱠᱟᱛᱮ ᱵᱚᱱ ᱯᱟᱨᱪᱟ ᱠᱚᱣᱟ᱾ ᱦᱟᱯᱮᱱ ᱫᱤᱱ ᱨᱮ ᱮᱴᱟᱜ ᱮᱴᱟᱜ ᱢᱩᱞᱩᱠ ᱨᱮ ᱱᱚᱝᱠᱟ ᱠᱟᱹᱢᱤ ᱦᱚᱨᱟ ᱡᱮᱱᱚ ᱟᱞᱚ ᱠᱚ ᱤᱭᱟᱹ ᱫᱟᱲᱮᱭᱟᱜ ᱢᱟ᱾ ᱡᱟᱦᱟᱸ ᱞᱮᱠᱟ ᱥᱚᱵᱚᱝ ᱢᱩᱞᱩᱠ ᱯᱟᱨᱜᱟᱱᱟ ᱵᱟᱵᱟ ᱥᱟᱞᱟᱜ ᱵᱚᱱ ᱠᱟᱛᱷᱟᱭᱮᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱯᱚᱥᱪᱤᱢ ᱢᱮᱫᱽᱱᱟᱯᱩᱨ ᱨᱮᱱᱟᱜ ᱥᱚᱵᱚᱝ ᱢᱩᱞᱩᱠ ᱨᱮᱱᱟᱜ ᱜᱷᱚᱴᱚᱱᱟ, ᱡᱟᱦᱟᱸ ᱫᱚ ᱱᱟᱦᱟᱪᱟᱨ ᱪᱮᱛᱟᱱ ᱱᱟᱦᱟᱪᱟᱨ ᱧᱮᱞᱚᱜ ᱠᱟᱱᱟ, ᱟᱹᱫᱤᱵᱟᱹᱥᱤ ᱠᱚᱲᱟ ᱜᱤᱫᱟᱹᱨ ᱠᱚ ᱫᱟᱞ ᱜᱚᱡᱮᱫ ᱠᱚᱣᱟ, ᱚᱱᱟ ᱥᱟᱶᱛᱮ ᱚᱞ ᱪᱤᱠᱤ ᱛᱮ ᱵᱟᱠᱚ ᱚᱞ ᱦᱚᱪᱚ ᱟᱠᱚᱣᱟ᱾ ᱟᱵᱚ ᱡᱟᱦᱟᱸ ᱨᱮ ᱚᱞ ᱪᱤᱠᱤ ᱡᱷᱟᱨᱟᱣ ᱯᱟᱥᱱᱟᱣ ᱨᱮᱭᱟᱜ ᱵᱚᱱ ᱠᱟᱛᱷᱟᱜ ᱠᱟᱱᱟ, ᱚᱸᱰᱮ ᱱᱚᱝᱠᱟᱱ ᱠᱷᱚᱵᱚᱨ ᱟᱸᱡᱚᱢᱮᱱᱟ ᱡᱮ ᱚᱞ ᱪᱤᱠᱤ ᱛᱮ ᱵᱟᱠᱚ ᱚᱞ ᱦᱚᱪᱚ ᱟᱠᱚᱣᱟ, ᱚᱞ ᱪᱤᱠᱤ ᱚᱞ ᱠᱷᱟᱹᱛᱤᱨ ᱛᱮᱜᱮ ᱟᱭᱳ ᱦᱚᱲ ᱠᱚᱠᱚ ᱫᱟᱞ ᱠᱮᱫ ᱠᱚᱣᱟ, ᱡᱟᱦᱟᱸ ᱫᱚ ᱫᱚᱢᱮ ᱛᱮᱜᱮ ᱠᱚ ᱱᱟᱦᱟᱪᱟᱨ ᱠᱮᱫ ᱠᱚᱣᱟ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱩᱭᱦᱟᱹᱨ ᱫᱷᱟᱨᱟ ᱪᱮᱫ ᱠᱟᱱᱟ? ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱛᱤᱱᱟᱹᱜ ᱫᱤᱱ ᱱᱚᱝᱠᱟ ᱜᱮᱵᱚᱱ ᱱᱟᱦᱟᱪᱟᱨᱚᱜᱼᱟ? ᱪᱮᱫᱟᱜ ᱥᱮ ᱫᱤᱱᱟᱹᱢ ᱫᱤᱱ ᱜᱮ ᱱᱚᱝᱠᱟᱱᱟᱜ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾